ᱠᱩᱲᱤᱭᱟᱜ ᱢᱚᱱᱮ ᱦᱚᱸ ᱩᱰᱟᱹᱣ ᱨᱤᱢᱤᱞ ᱟᱨ ᱫᱟᱨᱮ ᱩᱢᱩᱞ ᱞᱮᱠᱟ᱾ ᱚᱠᱟ ᱥᱮᱫᱟᱜ ᱦᱤᱸᱥᱤᱫ ᱦᱚᱭ ᱪᱚ ᱵᱟᱡᱟᱣ ᱞᱮᱱᱠᱷᱟᱱ ᱢᱚᱱᱮ ᱛᱟᱠᱚ ᱩᱰᱟᱹᱣ ᱪᱟᱞᱟᱜᱼᱟ᱾ ᱚᱱᱠᱟᱜᱮ ᱡᱟᱦᱟᱸ ᱞᱮᱠᱟ ᱵᱮᱲᱟᱭ ᱟᱹᱪᱩᱨᱚᱜᱼᱟ, ᱫᱟᱨᱮ ᱩᱢᱩᱞ ᱦᱚᱸ ᱚᱱᱠᱟᱜᱮ ᱥᱟᱦᱟ ᱤᱫᱤᱜᱼᱟ᱾ ᱱᱤᱛᱮ ᱢᱮᱛᱟᱢ ᱠᱟᱱᱟ, ᱡᱤᱣᱤ ᱠᱷᱚᱱᱟᱜ ᱵᱟᱹᱲᱛᱤᱧ ᱫᱩᱞᱟᱹᱲ ᱢᱮᱭᱟ, ᱟᱢ ᱵᱮᱜᱚᱨ ᱢᱤᱫ ᱵᱮᱲᱟ ᱦᱚᱸ ᱵᱟᱹᱧ ᱛᱟᱦᱮᱸ ᱫᱟᱲᱮᱭᱟᱜ ᱠᱟᱱᱟ᱾ ᱠᱩᱲᱤᱭᱟᱜ ᱠᱟᱛᱷᱟ ᱪᱮᱛᱟᱱ ᱨᱮ ᱱᱟᱥᱮ ᱦᱚᱸ ᱯᱟᱹᱛᱭᱟᱹᱣ ᱟᱞᱚᱢ ᱫᱚᱦᱚᱭᱟ᱾ ᱢᱮᱫ ᱠᱷᱚᱱᱟᱜ ᱠᱚ ᱪᱷᱟᱰᱟ ᱞᱮᱱᱠᱷᱟᱱ, ᱢᱤᱫ ᱡᱟᱸᱜᱟ ᱠᱚ ᱞᱟᱦᱟ ᱞᱮᱱᱠᱷᱟᱱ, ᱟᱨᱦᱚᱸ ᱚᱠᱚᱭ ᱥᱟᱶ ᱪᱚᱠᱚ ᱠᱷᱤᱞᱰᱩ ᱮᱱᱮᱡᱼᱟ᱾ ᱠᱩᱲᱤᱭᱟᱜ ᱢᱚᱱᱮ ᱦᱚᱸ ᱟᱹᱰᱤ ᱦᱟᱦᱟᱲᱟ ᱜᱮᱭᱟ᱾ ᱩᱱᱠᱩ ᱠᱷᱟᱹᱛᱤᱨ ᱜᱮ ᱢᱮᱫ ᱫᱟᱜ ᱠᱚ ᱡᱚᱨᱚᱭᱟ, ᱡᱟᱦᱟᱸᱭ ᱫᱷᱳᱠᱟ ᱠᱚ ᱮᱢᱟ ᱠᱚᱣᱟ᱾ ᱟᱨ ᱡᱟᱦᱟᱸᱭ ᱠᱚᱲᱟ ᱠᱩᱲᱤ ᱠᱷᱟᱹᱛᱤᱨ ᱛᱮ ᱥᱟᱱᱟᱢᱟᱜ ᱠᱚ ᱪᱤᱠᱟᱹᱭᱟ, ᱡᱤᱣᱤ ᱠᱷᱚᱱᱟᱜ ᱦᱚᱸ ᱵᱟᱹᱲᱛᱤ ᱠᱚ ᱫᱩᱞᱟᱹᱲ ᱠᱚᱣᱟ, ᱩᱱᱠᱩ ᱥᱟᱞᱟᱜ ᱨᱚᱯᱚᱲ ᱦᱚᱸ ᱵᱟᱝ ᱥᱟᱱᱟ ᱠᱚᱣᱟ᱾ ᱡᱟᱦᱟᱸᱭ ᱦᱚᱲ ᱟᱢ ᱴᱷᱮᱱ ᱠᱷᱚᱱᱟᱜ ᱪᱷᱟᱰᱟᱜ ᱥᱟᱱᱟ ᱟᱠᱟᱫ ᱠᱚᱣᱟ, ᱪᱟᱞᱟᱣ ᱦᱚᱪᱚ ᱟᱠᱚ ᱢᱮ, ᱟᱞᱚᱢ ᱢᱟᱱᱟ ᱠᱚᱣᱟ᱾ ᱟᱢ ᱴᱷᱮᱱ ᱠᱷᱚᱱᱟᱜ ᱪᱷᱟᱰᱟ ᱠᱟᱛᱮ ᱛᱟᱦᱮᱸ ᱠᱟᱛᱮ ᱡᱩᱫᱤ ᱨᱟᱹᱥᱠᱟᱹ ᱨᱮᱠᱚ ᱛᱟᱦᱮᱱᱟ, ᱛᱟᱦᱮᱸ ᱦᱚᱪᱚ ᱟᱠᱚ ᱢᱮ᱾ ᱪᱮᱫᱟᱜ ᱥᱮ ᱮᱴᱟᱜ ᱦᱚᱲᱟᱜ ᱠᱩᱠᱢᱩ ᱵᱷᱟᱸᱜᱚᱲ ᱠᱟᱛᱮ ᱱᱤᱡᱮᱨᱟᱜ ᱠᱩᱠᱢᱩ ᱥᱟᱡᱟᱣ, ᱱᱚᱣᱟ ᱫᱚ ᱟᱹᱰᱤ ᱵᱟᱹᱲᱤᱡ ᱠᱟᱱᱟ᱾ ᱠᱟᱛᱷᱟ ᱨᱮᱠᱚ ᱞᱟᱹᱭ ᱟᱠᱟᱫᱼᱟ, ᱫᱷᱳᱠᱟ ᱫᱚ ᱩᱱᱤ ᱜᱮ ᱮᱢᱚᱜᱼᱟ, ᱡᱟᱦᱟᱸᱭ ᱡᱤᱣᱤ ᱠᱷᱚᱱᱟᱜ ᱦᱚᱸ ᱵᱟᱹᱲᱛᱤᱢ ᱫᱩᱞᱟᱹᱲᱮ᱾ ᱡᱟᱦᱟᱸᱭ ᱟᱢ ᱵᱟᱹᱜᱤ ᱠᱟᱛᱮ ᱠᱚ ᱪᱟᱞᱟᱜᱼᱟ, ᱟᱞᱚᱢ ᱢᱚᱱᱮᱭᱟ ᱫᱷᱳᱠᱟ ᱵᱚᱫᱚᱞ ᱛᱮ ᱫᱷᱳᱠᱟ ᱦᱟᱛᱟᱣ᱾ ᱵᱚᱨᱪᱚᱢ ᱛᱷᱩᱢᱟᱭ ᱢᱮ, ᱡᱤᱵᱚᱱ ᱵᱷᱳᱨ ᱨᱟᱹᱥᱠᱟᱹ ᱨᱮᱭ ᱛᱟᱦᱮᱱ ᱢᱟ᱾